ᱱᱤᱨᱢᱟ ᱵᱮᱨᱟ ᱯᱟᱦᱴᱟ ᱠᱷᱚᱱ ᱥᱟᱹᱜᱩᱱ ᱫᱟᱨᱟᱢ᱾ ᱛᱮᱦᱮᱧ ᱟᱹᱞᱤᱧ ᱱᱟᱦᱟᱜ ᱱᱚᱰᱮ ᱡᱷᱟᱲᱠᱷᱚᱸᱰ ᱞᱤᱧ ᱦᱮᱡ ᱥᱮᱴᱮᱨ ᱟᱠᱟᱱᱟ᱾ ᱱᱚᱰᱮ ᱯᱷᱤᱞᱢ ᱥᱩᱴᱤᱝ ᱪᱟᱹᱞᱩ ᱠᱟᱱᱟ ᱟᱵᱚ ᱥᱟᱱᱛᱟᱲᱟᱜ᱾ ᱟᱫᱚ ᱱᱚᱰᱮ ᱜᱚᱢᱠᱮ ᱥᱟᱞᱟᱜ ᱵᱚᱱ ᱧᱟᱯᱟᱢ ᱟᱠᱟᱱᱟ, ᱟᱹᱠᱤᱱᱟᱜ ᱩᱯᱨᱩᱢ ᱵᱚᱱ ᱵᱟᱲᱟᱭᱟ ᱟᱨ ᱱᱚᱣᱟ ᱯᱷᱤᱞᱢ ᱤᱫᱤ ᱠᱟᱛᱮ ᱵᱚᱱ ᱢᱤᱫ ᱵᱟᱨ ᱵᱚᱱ ᱠᱟᱛᱷᱟᱜᱼᱟ᱾ ᱡᱚᱛᱚ ᱠᱚᱜᱮ ᱡᱚᱦᱟᱨ᱾ ᱤᱧ ᱜᱮ ᱥᱟᱛᱭᱚᱢ ᱥᱩᱱᱫᱚᱨ ᱦᱟᱸᱥᱫᱟ ᱟᱨ ᱟᱹᱛᱩ ᱛᱟᱞᱮ ᱫᱚ ᱠᱩᱞᱤᱭᱟᱱᱟ ᱛᱚᱞᱠᱷᱚ᱾ ᱟᱨ ᱛᱮᱦᱮᱧ ᱱᱚᱰᱮ ᱟᱞᱮᱭᱟᱜ ᱱᱟᱣᱟ ᱢᱩᱵᱷᱤ ᱱᱤᱨᱢᱟᱭᱟ ᱥᱩᱴᱤᱝ ᱪᱟᱹᱞᱩ ᱟᱠᱟᱱᱟ᱾ ᱛᱚ ᱡᱚᱛᱚ ᱦᱚᱲ ᱱᱚᱰᱮ ᱯᱨᱮᱡᱮᱱᱴ ᱢᱮᱱᱟᱜ ᱞᱮᱭᱟ᱾ ᱛᱚ ᱡᱟᱦᱳ, ᱛᱮᱦᱮᱧ ᱱᱚᱣᱟ ᱡᱟᱢᱫᱟ ᱨᱮ ᱱᱚᱰᱮ ᱡᱟᱨᱠᱟᱬᱮ ᱟᱹᱛᱩ ᱨᱮ ᱛᱮᱦᱮᱧ ᱞᱮ ᱥᱩᱴᱤᱝ ᱮᱫᱼᱟ᱾ ᱛᱮᱦᱮᱧ ᱟᱞᱮᱭᱟᱜ ᱯᱷᱟᱭᱤᱴ ᱥᱤᱠᱩᱭᱮᱱᱥ ᱪᱟᱹᱞᱩ ᱟᱠᱟᱱ ᱛᱟᱦᱮᱸᱫ᱾ ᱞᱟᱜᱽᱵᱷᱟᱜᱽ ᱢᱩᱵᱷᱤ ᱨᱮᱭᱟᱜ 50-60% ᱫᱚ ᱪᱟᱵᱟ ᱦᱩᱭ ᱟᱠᱟᱱᱟ᱾ ᱥᱟᱱᱟᱢ ᱠᱚᱜᱮ ᱡᱚᱦᱟᱨ᱾ ᱟᱨ ᱤᱧ ᱩᱨᱢᱤᱞᱟ ᱢᱟᱨᱟᱱᱰᱤ᱾ ᱟᱨ ᱛᱮᱦᱮᱧ ᱱᱚᱣᱟ ᱚᱠᱟ ᱢᱩᱵᱷᱤ ᱨᱮᱱᱟᱜ ᱛᱮᱦᱮᱧ ᱱᱚᱰᱮ ᱥᱩᱴᱤᱝ ᱪᱟᱹᱞᱩ ᱟᱠᱟᱱᱟ ᱡᱷᱟᱲᱠᱷᱚᱸᱰ ᱨᱮ? ᱱᱚᱣᱟ ᱫᱚ ᱢᱩᱵᱷᱤᱭᱟᱜ ᱧᱩᱛᱩᱢ ᱫᱚ ᱦᱩᱭᱩᱜ ᱠᱟᱱᱟ ᱱᱤᱨᱢᱟᱭᱟ᱾ ᱟᱨ ᱱᱤᱨᱢᱟᱭᱟ ᱨᱮᱫᱚ ᱤᱧ ᱞᱤᱰ ᱟᱨᱴᱤᱥᱴ ᱞᱮᱠᱟᱛᱮ, ᱞᱤᱰ ᱟᱠᱴᱨᱮᱥ ᱞᱮᱠᱟᱛᱮᱧ ᱢᱮᱱᱮᱜᱼᱟ᱾ ᱤᱧ ᱥᱟᱶᱛᱮ ᱟᱨ ᱢᱤᱫᱴᱟᱝ ᱟᱠᱴᱨᱮᱥ ᱢᱮᱱᱟᱭᱟ, ᱛᱚ ᱢᱟᱨᱤᱭᱟᱢ ᱦᱮᱢᱵᱨᱚᱢ᱾ ᱟᱨ ᱠᱚ ᱟᱨᱴᱤᱥᱴ ᱫᱚ, ᱟᱠᱴᱚᱨ ᱞᱮᱠᱟᱛᱮ ᱫᱚ ᱥᱚᱛᱭᱚᱢ ᱥᱩᱱᱫᱚᱨ ᱦᱟᱸᱥᱫᱟ, ᱨᱚᱢᱤᱭᱟ ᱵᱟᱥᱠᱮ᱾ ᱟᱨ ᱰᱤᱨᱮᱠᱴᱚᱨ ᱞᱮᱠᱟᱛᱮ ᱫᱚ ᱥᱚᱨᱳᱡᱽ ᱫᱟᱫᱟ ᱟᱨ ᱞᱤᱨᱤᱠᱥ ᱵᱷᱟᱜᱽᱵᱚᱛ ᱫᱟᱫᱟ᱾ ᱟᱨ ᱯᱨᱚᱰᱭᱩᱥᱟᱨ ᱞᱮᱠᱟᱛᱮ ᱪᱳᱭᱛᱚᱱ ᱫᱟ, ᱥᱟᱞᱠᱩ ᱵᱷᱟᱭ᱾ ᱟᱨ ᱩᱱᱠᱩ ᱥᱟᱞᱟᱜ ᱫᱚ ᱢᱤᱣᱡᱤᱠ ᱵᱷᱤᱰᱤᱭᱳᱧ ᱠᱟᱹᱢᱤ ᱠᱟᱜᱼᱟ, ᱢᱩᱵᱷᱤ ᱫᱚ ᱯᱷᱟᱥᱴ ᱴᱟᱭᱤᱢ᱾ ᱟᱨ ᱟᱹᱰᱤ ᱱᱚᱣᱟ ᱢᱩᱵᱷᱤ ᱨᱮᱫᱚ ᱢᱮᱠᱤᱝ ᱠᱚ ᱟᱹᱰᱤ ᱵᱷᱟᱹᱜᱤ ᱦᱩᱭᱩᱜ ᱠᱟᱱᱟ, ᱡᱟᱦᱟᱸ ᱞᱮᱠᱟᱛᱮ ᱡᱷᱚᱛᱚ ᱦᱚᱲ, ᱡᱷᱚᱛᱚ ᱵᱷᱟᱹᱜᱤ ᱵᱷᱟᱹᱜᱤ ᱟᱨᱴᱤᱥᱴ ᱠᱚ ᱢᱮᱱᱟᱜ ᱠᱤᱱᱟ᱾ ᱟᱨ ᱡᱟᱦᱟᱸ ᱞᱮᱠᱟᱛᱮ ᱟᱹᱰᱤ ᱴᱨᱮᱱᱰᱤᱝ ᱟᱨᱴᱤᱥᱴ, ᱯᱷᱮᱢᱟᱥ ᱟᱨᱴᱤᱥᱴ, ᱟᱹᱰᱤ ᱡᱷᱚᱛᱚ ᱟᱨᱴᱤᱥᱴ ᱜᱮ ᱱᱟᱯᱟᱭ ᱠᱚ ᱠᱟᱹᱢᱤ ᱠᱟᱜᱼᱟ᱾ ᱟᱨ ᱱᱚᱣᱟ ᱫᱚ ᱮᱠᱪᱩᱭᱮᱞᱤ ᱛᱮᱦᱮᱧ ᱫᱚ ᱮᱠᱪᱩᱭᱮᱞᱤ ᱢᱩᱵᱷᱤ ᱨᱮᱱᱟᱜ ᱞᱟᱥᱴ ᱥᱤᱱ ᱦᱩᱭᱩᱜ ᱠᱟᱱᱟ᱾ ᱛᱚ ᱞᱟᱥᱴ ᱥᱤᱱ ᱨᱮᱭᱟᱜ ᱡᱷᱚᱛᱚ ᱦᱚᱲ ᱠᱩᱨᱩᱢᱩᱴᱩ ᱪᱷᱩᱴᱟᱹᱣ ᱠᱟᱜᱼᱟ ᱠᱚ᱾ ᱦᱳᱭ᱾ ᱟᱨ ᱫᱤᱥᱚᱢ ᱦᱚᱲ ᱠᱚ ᱪᱮᱫ ᱵᱤᱱ ᱞᱟᱹᱭ ᱟᱠᱚᱣᱟ ᱱᱚᱣᱟ ᱢᱩᱵᱷᱤ ᱤᱫᱤ ᱠᱟᱛᱮ? ᱫᱤᱥᱚᱢ ᱦᱚᱲ ᱠᱚᱧ ᱞᱟᱹᱭᱟ, ᱛᱚ ᱱᱚᱣᱟ ᱢᱩᱵᱷᱤ ᱟᱹᱰᱤ ᱢᱮᱦᱱᱚᱛ ᱦᱩᱭᱩᱜ ᱠᱟᱱᱟ, ᱯᱩᱨᱟᱹ ᱡᱷᱚᱛᱚ ᱵᱷᱟᱹᱜᱤ ᱠᱚᱨᱟᱣ ᱞᱟᱹᱜᱤᱫ ᱛᱮ ᱪᱮᱥᱴᱟ ᱟᱠᱟᱫ, ᱟᱨ ᱟᱹᱰᱤ ᱰᱤᱯᱷᱟᱨᱮᱱᱴ ᱦᱩᱭᱩᱜ ᱞᱟᱹᱜᱤᱫ ᱡᱷᱚᱛᱚ ᱦᱚᱲ ᱠᱚ ᱪᱮᱥᱴᱟ ᱟᱠᱟᱫ᱾ ᱛᱚ ᱟᱞᱮᱭᱟᱜ ᱥᱟᱱᱛᱟᱲ ᱤᱱᱰᱟᱥᱴᱨᱤ ᱞᱟᱹᱜᱤᱫ ᱟᱯᱮ ᱡᱟᱦᱟᱸ ᱦᱚᱲ ᱠᱚ ᱟᱯᱮᱭᱟᱜ ᱥᱟᱯᱳᱨᱴ ᱱᱚᱝᱠᱟ ᱜᱮ ᱛᱟᱦᱮᱸ ᱞᱮᱠᱷᱟᱱ ᱫᱚ ᱟᱨᱦᱚᱸ ᱵᱷᱟᱹᱜᱤ ᱵᱷᱟᱹᱜᱤ ᱢᱩᱵᱷᱤ ᱞᱮ ᱟᱹᱜᱩ ᱫᱟᱲᱮᱭᱟᱜᱼᱟ ᱥᱮ? ᱦᱳᱭ, ᱢᱩᱵᱷᱤ᱾ ᱡᱚᱦᱟᱨ ᱜᱮ ᱥᱟᱱᱟᱢ ᱠᱚ᱾ ᱟᱹᱞᱤᱧᱟᱜ ᱧᱩᱛᱩᱢ ᱦᱩᱭᱩᱜ ᱠᱟᱱᱟ ᱨᱳᱢᱤᱭᱳ ᱵᱟᱥᱠᱮ᱾ ᱟᱹᱞᱤᱧ ᱴᱟᱴᱟ ᱡᱟᱢᱥᱮᱫᱽᱯᱩᱨ ᱠᱷᱚᱱ᱾ ᱟᱨ ᱛᱮᱦᱮᱧ ᱚᱠᱟ ᱢᱩᱵᱷᱤ ᱨᱮᱵᱚᱱ ᱠᱟᱹᱢᱤ ᱠᱟᱱᱟ ᱛᱮᱦᱮᱧ? ᱢᱩᱵᱷᱤ ᱨᱮᱭᱟᱜ ᱧᱩᱛᱩᱢ ᱦᱩᱭᱩᱜ ᱠᱟᱱᱟ ᱱᱤᱨᱢᱟᱭᱟ᱾ ᱟᱨ ᱱᱚᱣᱟ ᱟᱹᱞᱤᱧ ᱥᱚᱛᱭᱚᱢ ᱟᱨ ᱩᱨᱢᱤᱞᱟ ᱛᱟᱹᱠᱤᱱ ᱥᱟᱞᱟᱜ ᱯᱷᱟᱥᱴ ᱢᱩᱵᱷᱤ ᱠᱟᱱᱟ᱾ ᱱᱩᱠᱤᱱ ᱢᱟ ᱱᱟᱦᱟᱜ ᱢᱟᱱᱮ ᱢᱟᱲᱟᱝ ᱢᱩᱵᱷᱤ ᱦᱮᱡ ᱟᱠᱟᱱᱟ ᱠᱷᱟᱧᱪᱟᱨ ᱢᱤᱨᱩ᱾ ᱠᱷᱟᱧᱪᱟᱨ ᱢᱤᱨᱩ᱾ ᱟᱫᱚ ᱟᱹᱞᱤᱧᱟᱜ ᱯᱩᱭᱞᱩ ᱫᱷᱟᱣ ᱱᱩᱠᱤᱱ ᱥᱟᱞᱟᱜ ᱠᱟᱹᱢᱤ ᱨᱮᱱᱟᱜ ᱫᱟᱣ ᱞᱤᱧ ᱧᱟᱢ ᱟᱠᱟᱫᱼᱟ᱾ ᱟᱫᱚ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱟᱹᱰᱤ ᱮᱠᱥᱟᱭᱴᱮᱰ ᱢᱮᱱᱟᱜ ᱞᱤᱧᱟ᱾ ᱡᱚᱛᱚ ᱦᱚᱲ ᱟᱹᱰᱤ ᱱᱟᱯᱟᱭ ᱱᱟᱯᱟᱭ ᱟᱨᱴᱤᱥᱴ ᱠᱟᱱᱟ ᱠᱚ ᱟᱨ ᱡᱚᱛᱚ ᱠᱩᱨᱩᱢᱩᱴᱩ ᱠᱚ ᱪᱷᱩᱴᱟᱹᱣ ᱠᱟᱱᱟ ᱱᱚᱣᱟ ᱢᱩᱵᱷᱤ ᱦᱤᱴ ᱵᱮᱱᱟᱣ ᱞᱟᱹᱜᱤᱫ᱾ ᱟᱨ ᱟᱥᱟᱭᱟᱞᱮ ᱡᱮ ᱱᱚᱣᱟ ᱢᱩᱵᱷᱤ ᱯᱮ ᱠᱩᱥᱤᱭᱟᱜᱼᱟ, ᱪᱤᱠᱟᱹᱛᱮ ᱟᱹᱰᱤ ᱞᱮ ᱪᱮᱥᱴᱟ ᱟᱠᱟᱫᱼᱟ, ᱟᱹᱰᱤ ᱞᱮ ᱢᱮᱦᱱᱚᱛ ᱟᱠᱟᱫᱼᱟ᱾ ᱟᱨ ᱱᱚᱝᱠᱟ ᱜᱮ ᱟᱯᱮᱭᱟᱜ ᱜᱚᱲᱚ ᱥᱚᱯᱚᱦᱚᱫ ᱟᱨ ᱥᱟᱯᱳᱨᱴ ᱛᱟᱦᱮᱱ ᱢᱟ᱾ ᱟᱹᱞᱤᱧ ᱫᱚ ᱫᱤᱯᱚᱠ ᱥᱤᱝ ᱵᱟᱨᱤ, ᱟᱨ ᱮᱠᱴᱟᱨ᱾ ᱟᱨ ᱱᱚᱣᱟ ᱢᱩᱵᱷᱤ ᱨᱮ ᱛᱮᱦᱮᱧ ᱠᱟᱹᱢᱤ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ ᱵᱤᱱ? ᱟᱹᱰᱤ ᱵᱷᱟᱹᱜᱤ ᱞᱤᱧ ᱵᱩᱡᱷᱟᱹᱣᱟ, ᱮᱠᱫᱚᱢ ᱰᱤᱯᱷᱟᱨᱮᱱᱴ ᱠᱮᱨᱮᱠᱴᱟᱨ ᱠᱚ ᱮᱢ ᱟᱠᱟᱫᱤᱧᱟ ᱱᱚᱣᱟ ᱯᱷᱤᱞᱢ ᱨᱮ᱾ ᱞᱤᱰ ᱱᱮᱜᱮᱴᱤᱵᱷ ᱨᱳᱞ ᱨᱮ ᱤᱧ ᱢᱤᱱᱟᱹᱧᱟ, ᱚᱱᱟ ᱠᱷᱟᱹᱛᱤᱨ ᱛᱮ ᱮᱠᱥᱟᱭᱴᱤᱝ᱾ ᱞᱟᱦᱟ ᱢᱟ ᱯᱚᱡᱤᱴᱤᱵᱷ, ᱡᱚᱛᱚ ᱨᱳᱢᱟᱱᱴᱤᱠ ᱟᱞᱵᱟᱢ ᱨᱤᱧ ᱠᱚᱨᱟᱣ ᱠᱟᱜᱼᱟ, ᱨᱳᱢᱟᱱᱴᱤᱠ ᱥᱮᱰ ᱦᱤᱨᱳ᱾ ᱟᱨ ᱱᱤᱛᱚᱜ ᱮᱠᱫᱚᱢ ᱤᱧᱟᱹᱜ ᱠᱮᱨᱮᱠᱴᱟᱨ ᱠᱷᱚᱱ, ᱠᱚᱢᱯᱷᱚᱨᱴ ᱡᱳᱱ ᱠᱷᱚᱱᱟᱜ ᱵᱟᱦᱨᱮ ᱢᱮᱱᱟᱜᱼᱟ, ᱱᱮᱜᱮᱴᱤᱵᱷ ᱠᱮᱨᱮᱠᱴᱟᱨ, ᱚᱱᱟᱜᱮ᱾ ᱡᱟᱦᱟᱸ ᱱᱤᱛᱚᱜ ᱱᱩᱠᱩ ᱢᱮᱱᱟᱜ ᱠᱚᱣᱟ ᱱᱟᱦᱟᱜ ᱮᱠᱴᱚᱨ ᱮᱠᱴᱨᱮᱥ ᱠᱚ, ᱱᱩᱠᱩ ᱥᱟᱞᱟᱜ ᱢᱟᱲᱟᱝ ᱵᱤᱱ ᱠᱟᱹᱢᱤ ᱟᱠᱟᱫ ᱪᱮ ᱱᱟᱦᱟᱜ ᱟᱹᱵᱤᱱ ᱞᱟᱹᱜᱤᱫ ᱛᱮ ᱱᱟᱣᱟ ᱜᱮᱭᱟ? ᱱᱩᱠᱩ ᱥᱟᱶ ᱡᱚᱛᱚ ᱥᱟᱞᱟᱜ ᱠᱟᱹᱢᱤ ᱠᱟᱜ ᱤᱧ᱾ ᱨᱳᱢᱤᱭᱳ ᱥᱟᱞᱟᱜ ᱯᱷᱟᱥᱴ ᱴᱟᱭᱤᱢ ᱤᱧ ᱠᱟᱹᱢᱤ ᱠᱟᱜᱼᱟ᱾ ᱢᱟᱨᱤᱭᱟᱢ ᱨᱳᱢᱤᱭᱳ ᱥᱟᱞᱟᱜ ᱯᱷᱟᱥᱴ ᱴᱟᱭᱤᱢ ᱤᱧ ᱠᱟᱹᱢᱤᱭᱟ, ᱵᱟᱠᱷᱟᱱ ᱫᱚ ᱩᱨᱢᱤᱞᱟ ᱥᱚᱛᱭᱚᱢ ᱩᱱᱠᱩ ᱥᱟᱞᱟᱜ ᱠᱟᱹᱢᱤ ᱢᱟ ᱦᱩᱭᱩᱜ ᱠᱟᱱ ᱜᱮᱭᱟ ᱨᱮᱜᱩᱞᱟᱨ᱾ ᱥᱟᱵᱟᱱ ᱠᱚ ᱡᱚᱦᱟᱨ ᱜᱮ᱾ ᱟᱹᱞᱤᱧ ᱨᱟᱡᱽᱠᱩᱢᱟᱨ ᱯᱩᱨᱛᱤ᱾ ᱟᱨ ᱱᱤᱨᱢᱟᱭᱟ ᱢᱩᱵᱷᱤ ᱨᱮ ᱟᱹᱞᱤᱧ ᱯᱷᱟᱥᱴ ᱴᱟᱭᱤᱢ ᱞᱤᱧ ᱯᱟᱨᱴ ᱛᱟᱦᱮᱱᱟ ᱥᱟᱱᱛᱟᱲ ᱢᱩᱵᱷᱤ ᱨᱮ᱾ ᱮᱥᱩᱨ ᱟᱥᱟ ᱞᱤᱧ ᱟᱫᱟᱭ ᱛᱟᱦᱮᱱᱟ᱾ ᱟᱫᱚ ᱟᱜᱟᱢᱤ ᱥᱮ ᱟᱯᱮ ᱢᱟ ᱫᱩᱞᱟᱹᱲ ᱯᱮᱭᱟᱨ ᱢᱮᱱᱟᱜᱼᱟ, ᱮᱨᱯᱟ ᱛᱟᱦᱮᱱ ᱠᱟᱱ ᱤᱱᱠᱟ ᱜᱮ᱾ ᱟᱵᱚ ᱥᱚᱵᱮᱱ ᱤᱱᱰᱟᱥᱴᱨᱤ ᱢᱤᱥᱤ ᱠᱟᱛᱮ ᱯᱟᱭᱴᱤ ᱜᱮᱭᱟᱵᱚ, ᱚᱱᱟ ᱯᱟᱭᱴᱤ ᱛᱮ ᱟᱹᱞᱤᱧ ᱦᱚᱸᱞᱤᱧ ᱯᱟᱭᱴᱤ ᱛᱟᱦᱮᱱᱟ᱾ ᱟᱫᱚ ᱥᱚᱵᱮᱱ ᱠᱚ ᱥᱩᱯᱟᱨ ᱵᱤᱛᱤᱭᱮᱢ ᱥᱮ ᱟᱹᱞᱤᱧ ᱯᱮ ᱫᱩᱞᱟᱹᱲ ᱯᱮᱭᱟᱨ ᱯᱮ ᱮᱢᱟᱞᱤᱧ ᱠᱟᱱᱟ᱾ ᱟᱨ ᱥᱚᱵᱮᱱ ᱥᱩᱯᱟᱨ ᱮᱱᱟᱱ ᱢᱮᱦᱱᱚᱛ ᱛᱟᱦᱮᱱᱟ ᱢᱩᱵᱷᱤ ᱞᱟᱹᱜᱤᱫ᱾ ᱟᱫᱚ ᱵᱟᱥ ᱧᱮᱞ ᱞᱮᱠᱟ ᱵᱚ ᱱᱤᱨᱢᱟᱭᱟ ᱢᱩᱵᱷᱤ ᱮᱥᱚᱱ ᱡᱟ ᱦᱤᱡᱩᱜᱼᱟ, ᱢᱮᱦᱱᱚᱛ ᱥᱩᱯᱟᱨ ᱢᱮᱦᱱᱚᱛ ᱵᱟᱝ ᱛᱟᱦᱮᱱᱟ᱾